ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱢᱤᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱞᱟᱵᱟ ᱦᱟᱸᱥᱫᱟᱜ ᱵᱟᱠᱷᱨᱟ ᱵᱚᱱ ᱜᱟᱞᱢᱟᱨᱟᱜᱼᱟ᱾ ᱪᱮᱫᱟᱜ ᱥᱮ ᱞᱟᱵᱟ ᱦᱟᱸᱥᱫᱟᱜ ᱫᱚ ᱟᱵᱚ ᱵᱚᱱ ᱵᱟᱲᱟᱭ ᱜᱮᱭᱟ, ᱟᱹᱰᱤ ᱫᱤᱱ ᱵᱟᱫ ᱱᱤᱛᱚᱜ ᱥᱳᱥᱟᱞ ᱢᱤᱰᱤᱭᱟ ᱨᱮ ᱟᱨᱦᱚᱸ ᱵᱟᱹᱭ ᱵᱟᱹᱭ ᱛᱮ ᱨᱟᱢᱯᱟ ᱨᱚᱢᱯᱚᱭ ᱦᱤᱡᱩᱜ ᱠᱟᱱᱟ᱾ ᱪᱮᱫᱟᱜ ᱥᱮ ᱩᱱᱤ ᱫᱚ ᱢᱤᱫᱴᱮᱱ ᱥᱟᱞᱚᱢᱤ ᱢᱩᱨᱢᱩ ᱧᱩᱛᱩᱢᱟᱱᱤᱡ ᱠᱩᱲᱤ ᱥᱟᱞᱟᱜ ᱡᱟᱦᱟᱸ ᱥᱟᱹᱜᱟᱹᱭ ᱛᱟᱦᱮᱸ ᱞᱮᱱ ᱛᱟᱭᱟ ᱥᱮ ᱩᱱᱤ ᱨᱮᱱ ᱜᱟᱨᱞᱯᱷᱨᱮᱱᱰ ᱥᱮ ᱜᱟᱛᱮ ᱠᱩᱲᱤ ᱛᱟᱦᱮᱸ ᱞᱮᱱ ᱛᱟᱭ, ᱩᱱᱤᱭᱮ ᱥᱩᱥᱟᱭᱤᱰ ᱠᱮᱫᱟ, ᱜᱚᱡ ᱮᱱᱟᱭ᱾ ᱚᱱᱟ ᱯᱚᱨᱮ ᱫᱚ ᱩᱱᱤ ᱵᱷᱤᱰᱤᱭᱳ ᱵᱟᱭ ᱟᱯᱞᱳᱰ ᱮᱫ ᱛᱟᱦᱮᱱᱟ ᱟᱨ ᱚᱠᱟ ᱥᱮᱫ ᱜᱮ ᱵᱟᱭ ᱫᱟᱬᱟᱱ ᱠᱟᱱ ᱛᱟᱦᱮᱱᱟ᱾ ᱟᱫᱚ ᱚᱱᱟ ᱠᱚ ᱵᱟᱠᱷᱨᱟ ᱛᱮᱜᱮ ᱥᱳᱥᱟᱞ ᱢᱤᱰᱤᱭᱟ ᱨᱮ ᱯᱩᱨᱟᱹᱯᱩᱨᱤ ᱟᱹᱰᱤ ᱞᱮᱠᱟᱱᱟᱜ ᱩᱱᱤ ᱵᱟᱠᱷᱨᱟ ᱛᱮ ᱵᱮᱵᱟᱹᱲᱤᱡ ᱨᱚᱨᱚᱲ ᱠᱚ ᱫᱷᱩᱨᱟᱹᱣ ᱮᱱᱟ ᱦᱚᱲ ᱠᱚ, ᱟᱹᱰᱤ ᱞᱮᱠᱟᱱ ᱮᱜᱮᱨ, ᱟᱹᱰᱤ ᱞᱮᱠᱟᱱ ᱵᱟᱹᱲᱤᱡ ᱵᱟᱹᱲᱤᱡ ᱠᱟᱛᱷᱟ ᱩᱱᱤ ᱢᱮᱢᱮᱱ ᱠᱚ ᱫᱷᱩᱨᱟᱹᱣ ᱮᱱᱟ᱾ ᱡᱮᱦᱮᱛᱩ ᱩᱱᱠᱩ ᱠᱚ ᱢᱮᱱ ᱠᱮᱫᱟ ᱡᱮ ᱞᱟᱵᱟ ᱦᱟᱸᱥᱫᱟᱜ ᱫᱚ ᱟᱹᱰᱤ ᱠᱷᱟᱨᱟᱯ ᱦᱚᱲ ᱠᱟᱱᱟᱭ, ᱵᱟᱯᱞᱟ ᱠᱟᱛᱮ ᱰᱟᱺᱜᱩᱣᱟᱹ ᱠᱚᱲᱟᱭ ᱞᱟᱹᱭᱚᱜ ᱠᱟᱱᱟ, ᱮᱢᱟᱱ ᱛᱮᱭᱟᱜ ᱟᱭᱢᱟ ᱱᱚᱝᱠᱟᱱᱟᱜ ᱥᱳᱥᱟᱞ ᱢᱤᱰᱤᱭᱟ ᱨᱮ ᱵᱷᱤᱰᱤᱭᱳ ᱟᱯᱞᱳᱰ ᱟᱯᱞᱳᱰ ᱛᱮᱠᱚ ᱯᱩᱨᱟᱹ ᱠᱚ ᱯᱟᱨᱮᱥᱟᱱ ᱪᱟᱵᱟ ᱠᱮᱫᱟ ᱤᱭᱩᱴᱩᱵᱽ ᱜᱮ᱾ ᱟᱫᱚ ᱯᱷᱟᱭᱱᱟᱞᱤ ᱩᱱᱟᱹᱜ ᱫᱤᱱ ᱵᱟᱫ, ᱢᱟᱱᱮ ᱟᱭᱢᱟ ᱫᱤᱱ ᱜᱮ ᱦᱩᱭᱱᱟ, ᱤᱱᱟᱹᱜ ᱫᱤᱱ ᱵᱟᱫ ᱢᱤᱫᱴᱮᱱ ᱵᱷᱤᱰᱤᱭᱳᱭ ᱟᱯᱞᱳᱰ ᱠᱮᱫᱟ ᱟᱨ ᱟᱭᱟᱜ ᱠᱤᱪᱷᱩ ᱠᱤᱪᱷᱩ ᱥᱟᱹᱨᱤ ᱠᱟᱛᱷᱟᱭ ᱞᱟᱹᱭ ᱠᱮᱫᱟ᱾ ᱟᱫᱚ ᱩᱱᱤ ᱟᱭᱟᱜ ᱵᱟᱯᱞᱟ ᱵᱟᱠᱷᱨᱟᱭ ᱞᱟᱹᱭ ᱠᱮᱫᱟ ᱟᱨ ᱥᱟᱹᱨᱤ ᱵᱟᱯᱞᱟ ᱟᱠᱟᱱᱟ ᱥᱮ ᱱᱟᱥᱮ ᱵᱟᱯᱞᱟ ᱟᱠᱟᱱᱟ, ᱚᱱᱟ ᱠᱚ ᱵᱟᱠᱷᱨᱟ ᱜᱮᱭ ᱞᱟᱹᱭ ᱠᱮᱫᱟ ᱱᱚᱣᱟ ᱵᱷᱤᱰᱤᱭᱳ ᱨᱮ᱾ ᱟᱫᱚ ᱚᱱᱟ ᱵᱷᱤᱰᱤᱭᱳ ᱦᱚᱸ ᱠᱟᱹᱴᱤᱡ ᱢᱟᱨᱟᱝ ᱵᱚᱱ ᱧᱮᱞᱟ ᱦᱟᱸᱜ᱾ ᱟᱨ ᱩᱱᱤ ᱫᱚ ᱥᱟᱹᱨᱤ ᱥᱟᱹᱨᱤ ᱜᱮᱭ ᱞᱟᱹᱭ ᱠᱮᱫᱟ᱾ ᱟᱨ ᱩᱱᱤ ᱡᱟᱦᱟᱸᱭ ᱥᱟᱞᱟᱜ ᱮ ᱵᱟᱯᱞᱟ ᱟᱠᱟᱱᱟᱭ, ᱩᱱᱤ ᱫᱚ 10 ᱵᱚᱪᱷᱚᱨ ᱫᱷᱟᱹᱵᱤᱡ ᱩᱱᱤ ᱴᱷᱮᱱ ᱵᱟᱭ ᱦᱮᱡ ᱞᱮᱱᱟ, ᱠᱷᱟᱹᱞᱤ ᱵᱟᱯᱞᱟ ᱜᱮ ᱵᱟᱯᱞᱟ ᱞᱮᱱᱟ᱾ ᱟᱨ ᱩᱱᱤ ᱫᱚ ᱱᱤᱛ ᱦᱚᱸ ᱟᱭᱟᱜ ᱱᱟᱹᱭᱦᱟᱹᱨ ᱨᱮᱜᱮ ᱢᱮᱱᱟᱭᱟ ᱢᱮᱱᱛᱮ ᱱᱚᱝᱠᱟᱭ ᱞᱟᱹᱭ ᱟᱠᱟᱫᱟ᱾ ᱟᱫᱚ ᱱᱚᱣᱟ ᱵᱷᱤᱰᱤᱭᱳ ᱠᱞᱤᱯ ᱩᱱᱤᱭᱟᱜ ᱠᱟᱹᱴᱤᱡ ᱢᱟᱨᱟᱝ ᱵᱚᱱ ᱧᱮᱞᱟ, ᱟᱨ ᱪᱮᱫ ᱮ ᱨᱚᱲ ᱟᱠᱟᱫᱟ ᱟᱭᱟᱜ ᱵᱟᱯᱞᱟ ᱵᱟᱠᱷᱨᱟ, ᱛᱤᱥ ᱵᱟᱯᱞᱟ ᱦᱩᱭ ᱟᱠᱟᱱᱟ, ᱚᱱᱟ ᱠᱚ ᱵᱟᱠᱷᱨᱟ, ᱚᱱᱟᱜᱮ ᱠᱟᱹᱴᱤᱡ ᱢᱟᱨᱟᱝ ᱵᱚᱱ ᱧᱮᱞᱟ᱾ ᱛᱚ ᱫᱮᱞᱟ ᱵᱚᱱ ᱵᱷᱤᱰᱤᱭᱳ ᱵᱚᱱ ᱥᱴᱟᱨᱴ ᱞᱮᱜᱮ᱾ 2014 ᱨᱮ ᱵᱟᱯᱞᱟ ᱠᱚ ᱴᱷᱤᱠ ᱠᱮᱜᱼᱟ᱾ ᱛᱚ ᱤᱧ ᱦᱚᱸ ᱚᱲᱟᱜ ᱨᱮᱭᱟᱜ ᱥᱤᱪᱩᱭᱮᱥᱚᱱ ᱤᱧ ᱧᱮᱞ ᱠᱮᱜᱼᱟ, ᱟᱨ ᱩᱱ ᱡᱚᱠᱷᱟᱡ ᱫᱚ ᱚᱲᱟᱜ ᱦᱚᱲ ᱪᱮᱛᱟᱱ ᱨᱮᱜᱮ ᱡᱚᱛᱚᱣᱟᱜ ᱰᱤᱯᱮᱱᱰᱥ ᱤᱧ ᱛᱟᱦᱮᱸ ᱞᱮᱱᱟ, ᱚᱲᱟᱜ ᱦᱚᱲᱟᱜ ᱵᱩᱫᱷᱤ᱾ ᱟᱨ ᱩᱱ ᱡᱚᱠᱷᱟᱡ ᱫᱚ ᱠᱚᱢᱚᱱ ᱛᱟᱦᱮᱸ ᱞᱮᱱᱟ ᱠᱤ ᱠᱚᱢ ᱮᱡᱽ ᱨᱮ ᱵᱟᱯᱞᱟ ᱠᱚ, ᱱᱚᱣᱟ ᱠᱚ ᱡᱤᱱᱤᱥ ᱠᱚ ᱟᱹᱰᱤ ᱠᱚᱢᱚᱱ ᱛᱟᱦᱮᱸ ᱞᱮᱱᱟ᱾ ᱛᱚ ᱵᱟᱯᱞᱟ ᱦᱩᱭᱮᱱᱟ᱾ ᱦᱳᱭ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱠᱟᱹᱴᱤᱡ ᱢᱟᱨᱟᱝ ᱵᱚᱱ ᱧᱮᱞ ᱠᱮᱫᱟ᱾ ᱱᱚᱣᱟ ᱨᱮ ᱞᱟᱵᱟ ᱦᱟᱸᱥᱫᱟ ᱟᱡ ᱠᱷᱩᱫ ᱟᱭᱟᱜ ᱢᱚᱪᱟᱛᱮ ᱢᱮᱱ ᱠᱮᱫᱟ, ᱡᱮᱦᱮᱛᱩ ᱤᱧᱟᱹᱜ ᱫᱚ 2014 ᱨᱮ ᱵᱟᱯᱞᱟ ᱫᱚ ᱦᱩᱭ ᱞᱮᱱᱟ ᱛᱤᱧᱟᱹ᱾ ᱛᱚᱵᱮ ᱥᱟᱹᱨᱤᱜᱮ ᱱᱩᱭᱟᱜ ᱵᱟᱯᱞᱟ ᱫᱚ 2014 ᱨᱮ ᱦᱩᱭ ᱞᱮᱱ ᱜᱮᱭᱟ᱾ ᱢᱮᱱᱠᱷᱟᱱ ᱢᱤᱫᱴᱮᱱ ᱠᱟᱛᱷᱟ ᱱᱚᱣᱟ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ, ᱡᱮ ᱢᱮᱱᱟᱠᱚ ᱞᱚᱵᱚ ᱦᱟᱸᱥᱫᱟ ᱵᱚᱞᱮ ᱰᱟᱺᱜᱩᱣᱟᱹ ᱠᱚᱲᱟ ᱫᱚ ᱪᱮᱫᱟᱜ ᱮ ᱞᱟᱹᱭᱚᱜ ᱠᱟᱱᱟ, ᱵᱟᱯᱞᱟᱣ ᱠᱟᱱᱟᱭ ᱟᱨ ᱰᱟᱺᱜᱩᱣᱟᱹ ᱠᱚᱲᱟᱭ ᱞᱟᱹᱭᱚᱜ ᱠᱟᱱᱟ᱾ ᱱᱚᱣᱟ ᱠᱟᱛᱷᱟ ᱜᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱩᱱᱤ ᱛᱤᱥᱚᱜ ᱮ ᱞᱟᱹᱭ ᱞᱮᱫᱟ, ᱚᱠᱟᱨᱮ ᱞᱟᱹᱭ ᱞᱮᱫᱟ, ᱥᱳᱥᱟᱞ ᱢᱤᱰᱤᱭᱟ ᱨᱮ ᱞᱟᱹᱭ ᱠᱟᱫᱟ ᱥᱮ ᱟᱢ ᱯᱟᱵᱽᱞᱤᱠ ᱴᱷᱮᱱ ᱞᱟᱹᱭ ᱠᱟᱫᱟ, ᱪᱤᱠᱟᱹᱧ ᱢᱮᱱ ᱠᱮᱭᱟ, ᱱᱚᱣᱟ ᱫᱚ ᱤᱧ ᱦᱚᱸ ᱵᱟᱹᱧ ᱵᱟᱲᱟᱭ ᱛᱟᱵᱚᱱᱟ᱾ ᱡᱩᱫᱤ ᱡᱟᱦᱟᱸᱭ ᱦᱚᱲ ᱯᱮ ᱵᱟᱲᱟᱭ ᱠᱷᱟᱱ, ᱩᱱᱤ ᱚᱠᱟ ᱴᱷᱮᱡ ᱮ ᱨᱚᱲ ᱠᱟᱫᱟ ᱥᱮ ᱚᱠᱟ ᱵᱷᱤᱰᱤᱭᱳ ᱨᱮᱭ ᱨᱚᱲ ᱠᱟᱫᱟ ᱡᱮ ᱢᱮᱱᱛᱮ ᱤᱧ ᱫᱚ ᱰᱟᱺᱜᱩᱣᱟᱹ ᱠᱚᱲᱟ ᱠᱟᱹᱱᱟᱹᱧ, ᱚᱱᱟ ᱵᱷᱤᱰᱤᱭᱳ ᱠᱟᱹᱴᱤᱡ ᱯᱮ ᱥᱮᱭᱟᱨᱟᱹᱧ ᱛᱟᱵᱚᱱᱟ, ᱟᱨ ᱥᱮ ᱵᱟᱠᱷᱟᱱ ᱫᱚ ᱚᱱᱟ ᱡᱟᱦᱟᱸᱴᱟᱜ ᱤᱭᱩᱴᱩᱵᱽ ᱪᱮᱱᱮᱞ ᱨᱮ ᱟᱯᱞᱳᱰ ᱟᱠᱟᱱ ᱠᱷᱟᱱ ᱚᱱᱟ ᱯᱮ ᱪᱤᱠᱟᱹᱣᱟᱹᱧᱟ, ᱚᱱᱟ ᱯᱮ ᱪᱮᱱᱮᱞ ᱞᱤᱝᱠ ᱯᱮ ᱠᱩᱞᱟᱹᱧᱟ᱾ ᱪᱮᱫᱟᱜ ᱥᱮ ᱤᱧ ᱠᱚᱱᱯᱷᱟᱨᱢ ᱫᱚ ᱵᱟᱹᱧ ᱵᱩᱡᱽ ᱫᱟᱲᱮᱭᱟᱜ ᱠᱟᱱᱟ ᱡᱮ ᱢᱮᱱᱛᱮ ᱞᱟᱵᱟ ᱦᱟᱸᱥᱫᱟ ᱥᱟᱹᱨᱤᱜᱮ ᱟᱭᱟᱜ ᱢᱚᱪᱟ ᱠᱷᱚᱱ ᱥᱮ ᱟᱡᱛᱮ ᱢᱮᱱ ᱞᱮᱫᱟᱭ ᱡᱮ ᱢᱮᱱᱛᱮ ᱤᱧ ᱫᱩᱧ ᱰᱟᱺᱜᱩᱣᱟᱹ ᱠᱚᱲᱟ ᱠᱟᱱᱟ᱾ ᱱᱚᱣᱟ ᱫᱚ ᱱᱤᱛ ᱦᱟᱹᱨᱤᱡ ᱟᱡ ᱦᱚᱸ ᱵᱟᱭ ᱨᱚᱲ ᱠᱟᱫᱟ᱾ ᱟᱫᱚ ᱡᱟᱦᱟᱸᱭ ᱵᱚᱭᱦᱟ ᱢᱤᱥᱨᱟ ᱠᱚ ᱟᱯᱮ ᱡᱩᱫᱤ ᱯᱮ ᱧᱮᱞ ᱟᱠᱟᱫ ᱛᱟᱭᱟ ᱚᱱᱠᱟᱱᱟᱜ ᱵᱷᱤᱰᱤᱭᱳ, ᱟᱡᱛᱮ ᱡᱟᱦᱟᱸᱭ ᱨᱚᱲᱮᱫ ᱠᱟᱱᱟ, ᱠᱚᱢᱮᱱᱴ ᱵᱚᱠᱥ ᱨᱮᱦᱚᱸ ᱯᱮ ᱞᱟᱹᱭ ᱫᱟᱲᱮᱭᱟᱜᱼᱟ ᱟᱨ ᱚᱱᱟ ᱵᱷᱤᱰᱤᱭᱳ ᱨᱮᱭᱟᱜ ᱞᱤᱝᱠ ᱦᱚᱸᱯᱮ ᱠᱩᱞ ᱫᱟᱲᱮᱭᱟᱜᱼᱟ᱾ ᱛᱚᱵᱮ ᱥᱟᱹᱨᱤᱜᱮ ᱩᱱᱤ ᱦᱩᱢᱟᱹᱱ ᱠᱮᱫᱟᱭ ᱡᱮ ᱢᱮᱱᱛᱮ ᱤᱧ ᱵᱟᱯᱞᱟᱣ ᱠᱟᱹᱱᱟᱹᱧ 2014 ᱨᱮ, ᱟᱨ ᱩᱱᱤ ᱢᱟᱫᱷᱚ ᱦᱟᱸᱥᱫᱟᱜ ᱥᱟᱞᱟᱜ ᱜᱮ ᱵᱟᱯᱞᱟᱣ ᱠᱟᱱᱟᱭ, ᱮᱴᱟᱜ ᱥᱟᱞᱟᱜ ᱫᱚ ᱵᱟᱝ᱾ ᱟᱨ ᱩᱱᱤ ᱫᱚ ᱡᱮᱦᱮᱛᱩ ᱱᱚᱣᱟ ᱠᱟᱛᱷᱟᱭ ᱨᱚᱲ ᱮᱫᱟ ᱞᱟᱵᱟ ᱦᱟᱸᱥᱫᱟ, ᱡᱮ ᱩᱱᱤ ᱫᱚ ᱟᱡ ᱛᱮᱜᱮ ᱵᱟᱭ ᱛᱟᱦᱮᱸ ᱞᱮᱱᱟ, ᱱᱚᱰᱮ ᱵᱟᱭ ᱛᱟᱦᱮᱸ ᱞᱮᱱᱟ, ᱟᱨ ᱤᱱᱟᱹᱜ ᱫᱤᱱ ᱩᱱᱤᱭᱟᱜ ᱠᱳᱱᱳ ᱠᱷᱳᱡᱽ ᱛᱚᱞᱟᱥ ᱜᱮ ᱵᱟᱝ ᱦᱩᱭ ᱞᱮᱱᱟ᱾ ᱟᱨ ᱩᱱᱤ ᱡᱟᱦᱟᱸᱭ ᱜᱤᱫᱽᱨᱟᱹ ᱵᱟᱠᱷᱨᱟ, ᱜᱤᱫᱽᱨᱟᱹ ᱢᱮᱱᱟᱭᱟ ᱱᱤᱛᱚᱜ, ᱩᱱᱤ ᱠᱩᱲᱤ ᱜᱤᱫᱽᱨᱟᱹ, ᱩᱱᱤ ᱵᱟᱠᱷᱨᱟ ᱛᱮ ᱞᱚᱵᱟ ᱦᱟᱸᱥᱫᱟ ᱫᱚᱭ ᱢᱮᱱ ᱠᱮᱫᱟ, ᱩᱱᱤ ᱜᱤᱫᱽᱨᱟᱹ ᱫᱚᱭ ᱤᱧ ᱨᱮᱱ ᱫᱚᱭ ᱵᱟᱝ ᱠᱟᱱᱟ᱾ ᱢᱟᱱᱮ ᱰᱟᱭᱨᱮᱠᱴ ᱫᱚ ᱵᱟᱭ ᱢᱮᱱ ᱞᱮᱫᱟ, ᱢᱮᱱᱠᱷᱟᱱ ᱤᱱᱰᱟᱭᱨᱮᱠᱴ ᱦᱚᱸᱭ ᱢᱮᱱ ᱠᱮᱫᱟ᱾ ᱢᱮᱱᱠᱷᱟᱱ ᱩᱱᱤ ᱫᱚᱭ, ᱞᱚᱵᱟ ᱦᱟᱸᱥᱫᱟ ᱫᱚᱭ ᱢᱮᱱᱫᱟ, ᱤᱧ ᱨᱮᱱ ᱫᱚᱭ ᱵᱟᱝ ᱠᱟᱱᱟ, ᱪᱮᱫᱟᱜ ᱥᱮ ᱤᱧ ᱫᱚ ᱚᱸᱰᱮᱧ ᱪᱟᱞᱟᱣ ᱞᱮᱱᱟ, ᱟᱭᱟᱜ ᱥᱟᱹᱥᱨᱟᱹᱲᱮ ᱪᱟᱞᱟᱣ ᱞᱮᱱᱟ, ᱢᱟᱫᱷᱚ ᱦᱟᱸᱥᱫᱟ ᱛᱟᱠᱚ ᱚᱲᱟᱜ ᱮ ᱪᱟᱞᱟᱣ ᱞᱮᱱᱟ᱾ ᱟᱫᱚ ᱚᱸᱰᱮ ᱟᱹᱜᱩ ᱢᱮᱱᱛᱮ ᱪᱟᱞᱟᱣ ᱞᱮᱱᱟ, ᱩᱱᱨᱮ ᱵᱟᱠᱚ ᱠᱩᱞ ᱟᱫᱮᱭᱟ᱾ ᱩᱱᱤ ᱠᱚ ᱢᱮᱛᱟᱣ ᱫᱮᱭᱟ, "ᱟᱢ ᱫᱚ ᱪᱮᱫ ᱦᱚᱸ ᱵᱟᱢ ᱠᱟᱹᱢᱤ ᱠᱟᱱᱟ, ᱟᱢ ᱫᱚ ᱪᱤᱠᱟ ᱠᱟᱛᱮᱢ ᱟᱹᱥᱩᱞᱮᱭᱟ?" ᱢᱮᱱᱛᱮ ᱱᱚᱣᱟ ᱠᱚ ᱢᱮᱱ ᱵᱟᱲᱟ ᱠᱟᱛᱮ ᱜᱮ ᱩᱱᱤ ᱫᱚᱠᱚ ᱚᱸᱰᱮ ᱠᱷᱚᱡ ᱠᱚ ᱠᱩᱞ ᱠᱟᱫᱮᱭᱟ᱾ ᱟᱨ ᱚᱱᱟ ᱤᱭᱟᱹᱛᱮ ᱩᱱᱤ ᱫᱚ ᱫᱚᱵᱟᱨᱟ ᱚᱸᱰᱮ ᱵᱟᱭ ᱥᱮᱱ ᱨᱩᱣᱟᱹᱲ ᱞᱮᱱᱟ ᱟᱨ ᱩᱱᱤ ᱫᱚ ᱵᱟᱦᱨᱮ ᱠᱟᱹᱢᱤᱭᱮ ᱪᱟᱞᱟᱣ ᱮᱱᱟ᱾ ᱟᱨ ᱚᱱᱛᱮ ᱨᱮᱜᱮ ᱠᱟᱹᱢᱤ ᱠᱟᱹᱢᱤ ᱛᱮ ᱩᱱᱤ ᱫᱚ ᱟᱨᱦᱚᱸ ᱟᱡ ᱛᱮᱧᱟᱝ ᱡᱚᱠᱷᱚᱱᱮ ᱯᱷᱳᱱ ᱟᱫᱮᱭᱟ ᱢᱮᱱᱛᱮ ᱩᱱᱤ ᱫᱚ 8 ᱢᱟᱹᱦᱱᱟᱹ, ᱦᱮᱸ, 8 ᱢᱟᱹᱦᱱᱟᱹ ᱯᱚᱨᱮ ᱩᱱᱤ ᱟᱨᱦᱚᱸ ᱠᱚ ᱯᱷᱳᱱᱟᱭ ᱠᱟᱱᱟ ᱚᱲᱟᱜ ᱠᱷᱚᱱ ᱡᱮ ᱢᱮᱱᱛᱮ ᱵᱟᱹᱦᱩ ᱦᱮᱡ ᱟᱠᱟᱱᱟᱭ᱾ ᱟᱫᱚ ᱵᱟᱹᱦᱩᱭ ᱦᱮᱡ ᱟᱠᱟᱱ ᱠᱷᱟᱡ ᱵᱟᱹᱦᱩ ᱫᱚ ᱪᱮᱫ ᱤᱭᱟᱹᱛᱮ ᱦᱮᱡ ᱟᱠᱟᱱᱟ, ᱚᱱᱟ ᱫᱚ ᱩᱱ ᱨᱮᱫᱚ ᱵᱟᱠᱚ ᱞᱟᱹᱭ ᱟᱫᱮᱭᱟ᱾ ᱢᱮᱱᱠᱷᱟᱡ ᱫᱚᱥᱟᱨ ᱦᱤᱞᱳᱜ ᱟᱨᱦᱚᱸ ᱟᱡ ᱛᱮᱧᱟᱝ ᱜᱮᱭ ᱞᱟᱹᱭᱟᱭ ᱠᱟᱱᱟ ᱢᱮᱱᱛᱮ ᱵᱟᱹᱦᱩ ᱫᱚ 3 ᱥᱮ 4 ᱢᱟᱥ ᱨᱮᱭᱟᱜ ᱯᱨᱮᱜᱱᱮᱱᱴ ᱢᱮᱱᱟᱭᱟ, ᱚᱱᱟᱛᱮ ᱱᱚᱰᱮ ᱦᱮᱡ ᱟᱠᱟᱱᱟ᱾ ᱟᱫᱚ ᱧᱮᱞ ᱟᱵᱚᱱ ᱱᱚᱰᱮ ᱥᱟᱹᱨᱤ ᱠᱟᱱᱟ ᱥᱮ ᱟᱹᱲᱤᱭᱟᱜ ᱠᱟᱱᱟ, ᱥᱟᱹᱨᱤ ᱠᱟᱱᱟ ᱥᱮ ᱠᱷᱟᱹᱞᱤ ᱠᱟᱱᱟ᱾ ᱟᱫᱚ ᱜᱟᱛᱮ ᱠᱚ, ᱥᱟᱹᱨᱤᱜᱮ ᱩᱱᱤ 4 ᱢᱟᱥ ᱨᱮᱭᱟᱜ ᱯᱨᱮᱜᱱᱮᱱᱴ ᱞᱟᱹᱭ ᱠᱟᱛᱮ ᱦᱮᱡ ᱮᱱᱟᱭ, ᱟᱨ ᱟᱡ ᱡᱟᱶᱟᱭ ᱡᱩᱫᱤ ᱩᱱᱤ ᱴᱷᱮᱱ ᱵᱟᱭ ᱥᱚᱢᱯᱚᱨᱠ ᱠᱟᱜᱼᱟ, ᱛᱚᱵᱮ ᱫᱚ ᱪᱤᱠᱟ ᱠᱟᱛᱮ ᱯᱨᱮᱜᱱᱮᱱᱴ? ᱥᱟᱹᱨᱤ ᱠᱟᱛᱷᱟ ᱫᱚ ᱱᱚᱣᱟ ᱠᱟᱱᱟ ᱡᱮ ᱩᱱᱤ ᱫᱚ ᱮᱴᱟᱜ ᱨᱮ, ᱮᱴᱟᱜ ᱯᱷᱨᱮᱱᱰ ᱜᱟᱛᱮ ᱠᱚ ᱥᱟᱞᱟᱜ ᱩᱱᱤ ᱫᱚ ᱫᱳᱥᱛᱤ ᱛᱟᱦᱮᱸ ᱞᱮᱱᱟᱭ, ᱚᱱᱟ ᱛᱮᱜᱮ ᱚᱱᱠᱟ ᱦᱩᱭᱱᱟ ᱩᱱᱤ ᱛᱟᱞᱟᱨᱮ᱾ ᱟᱨ ᱩᱱᱤ ᱫᱚ ᱚᱱᱟ ᱠᱚ ᱵᱟᱭ ᱥᱚᱫᱚᱨ ᱫᱟᱲᱮᱭᱟᱜ ᱠᱟᱱ ᱛᱟᱦᱮᱸ ᱛᱮ ᱩᱱᱤ ᱫᱚ ᱱᱩᱭ ᱴᱷᱮᱱ ᱟᱨᱦᱚᱸ ᱮ ᱦᱮᱡ ᱨᱩᱣᱟᱹᱲ ᱮᱱᱟᱭ᱾ ᱟᱫᱚ ᱠᱟᱛᱷᱟ ᱢᱟ ᱴᱷᱤᱠ ᱜᱮᱭᱟ, ᱡᱩᱫᱤ ᱟᱢ ᱵᱟᱢ ᱠᱩᱥᱤᱭᱟᱭ ᱠᱟᱱᱟ ᱛᱚ ᱚᱸᱰᱮ ᱫᱚ ᱟᱢ ᱫᱚ ᱪᱮᱫᱟᱜ ᱮᱢ ᱦᱤᱡᱩᱜᱼᱟ? ᱟᱫᱚ ᱜᱟᱛᱮ ᱠᱚ, ᱱᱚᱰᱮ ᱞᱟᱵᱟ ᱦᱟᱸᱥᱫᱟ ᱫᱚ ᱥᱟᱹᱨᱤ ᱥᱟᱹᱨᱤ ᱠᱟᱛᱷᱟ ᱜᱮᱭ ᱞᱟᱹᱭ ᱮᱫᱟ᱾ ᱪᱮᱫᱟᱜ ᱥᱮ ᱩᱱᱤ ᱡᱚᱠᱷᱚᱱ ᱨᱮᱸᱜᱮᱡ ᱦᱟᱞᱚᱛ ᱨᱮᱭ ᱛᱟᱦᱮᱸ ᱞᱮᱱᱟ, ᱩᱱ ᱫᱚ ᱩᱱᱤ ᱫᱟᱹᱲ ᱵᱟᱹᱜᱤᱭᱟᱫᱮᱭᱟᱭ, ᱩᱱᱤ ᱴᱷᱮᱱ ᱵᱟᱝ ᱛᱟᱦᱮᱱᱮ ᱢᱮᱱ ᱠᱮᱫᱟ᱾ ᱢᱮᱱᱠᱷᱟᱱ ᱡᱟᱵ ᱩᱱᱤ ᱯᱩᱨᱟᱹ ᱯᱚᱭᱥᱟ ᱴᱟᱠᱟ ᱠᱟᱹᱢᱤ ᱫᱷᱩᱨᱟᱹᱣ ᱮᱱᱟ, ᱯᱩᱨᱟᱹ ᱥᱳᱥᱟᱞ ᱢᱤᱰᱤᱭᱟ ᱨᱮ ᱠᱟᱹᱢᱤ ᱫᱷᱩᱨᱟᱹᱣ ᱮᱱᱟ, ᱛᱚ ᱵᱟᱹᱭ ᱵᱟᱹᱭ ᱛᱮ ᱱᱩᱭ ᱟᱨᱦᱚᱸ ᱩᱱᱤᱭᱟᱜ ᱡᱤᱱᱫᱮᱜᱤ ᱨᱮ ᱦᱤᱡᱩᱜ ᱮ ᱫᱷᱩᱨᱟᱹᱣ ᱮᱱᱟ᱾ ᱟᱨ ᱦᱤᱡᱩᱜ ᱢᱚᱛᱚ ᱦᱚᱸ ᱵᱟᱝ, ᱟᱭᱢᱟ ᱞᱮᱠᱟᱱᱟᱜ ᱩᱱᱤ ᱫᱚ ᱦᱟᱱᱛᱮ ᱱᱟᱛᱮ ᱯᱟᱥᱮᱡ ᱵᱟᱹᱲᱤᱡ ᱦᱚᱸᱭ ᱠᱟᱹᱢᱤ ᱟᱠᱟᱫ, ᱱᱚᱣᱟ ᱫᱚ ᱩᱱᱤ ᱜᱮᱭ ᱵᱟᱲᱟᱭ ᱫᱟᱲᱮᱭᱟᱜᱼᱟ, ᱢᱮᱱᱠᱷᱟᱱ ᱩᱱᱤ ᱫᱚ ᱵᱟᱭ ᱞᱟᱹᱭᱟ ᱱᱚᱣᱟ ᱠᱚᱫᱚ᱾ ᱟᱫᱚ ᱜᱟᱛᱮ ᱠᱚ, ᱞᱟᱵᱟ ᱦᱟᱸᱥᱫᱟ ᱟᱜ ᱢᱮᱱ ᱢᱟᱠᱥᱟᱫ ᱫᱚ ᱱᱚᱣᱟ ᱠᱟᱱᱟ ᱡᱮ ᱢᱮᱱᱛᱮ ᱤᱧ ᱫᱚ ᱩᱱᱨᱮ ᱵᱟᱦᱨᱮ ᱨᱮᱜᱤᱧ ᱛᱟᱦᱮᱸ ᱞᱮᱱᱟ ᱟᱨ ᱵᱟᱦᱨᱮ ᱨᱮᱜᱮ ᱟᱹᱰᱤ ᱫᱤᱱ ᱵᱟᱫᱤᱧ ᱦᱤᱡᱩᱜ ᱠᱟᱱᱟ ᱚᱲᱟᱜ ᱫᱚ᱾ ᱡᱟᱵᱠᱤ ᱩᱱᱤ ᱜᱤᱫᱽᱨᱟᱹᱭ ᱦᱩᱭᱱᱟᱭ, ᱦᱩᱭ ᱠᱟᱛᱮ ᱩᱱᱤ ᱦᱚᱸ ᱦᱟᱨᱟ ᱵᱩᱨᱩᱭᱮᱱᱟᱭ᱾ ᱟᱨ ᱞᱟᱵᱟ ᱦᱟᱸᱥᱫᱟ ᱟᱜ ᱠᱟᱦᱱᱟ ᱢᱮᱱᱟᱜᱼᱟ, ᱤᱧ ᱫᱚ ᱱᱤᱛ ᱦᱟᱹᱵᱤᱡ ᱩᱱᱤ ᱜᱤᱫᱽᱨᱟᱹ ᱫᱚ ᱵᱟᱹᱧ ᱧᱮᱞ ᱟᱠᱟᱫᱮᱭᱟ᱾ ᱟᱫᱚ ᱥᱟᱹᱨᱤ ᱠᱟᱛᱷᱟ ᱪᱮᱫ ᱠᱟᱱᱟ ᱚᱱᱟ ᱫᱚ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱥᱟᱹᱨᱤ ᱥᱟᱹᱨᱤ ᱠᱟᱛᱷᱟ ᱫᱚ ᱱᱚᱣᱟ ᱠᱟᱱ ᱜᱮᱭᱟ, ᱡᱟ ᱜᱤᱫᱟᱹᱨ ᱵᱩᱛᱩᱨ ᱦᱟᱹᱵᱤᱡ ᱠᱟᱛᱷᱟ ᱢᱮᱱᱟᱜᱼᱟ, ᱜᱤᱫᱽᱨᱟᱹ ᱢᱤᱫᱴᱮᱱᱮ ᱡᱟᱱᱟᱢᱚᱜ ᱠᱟᱱᱟ, ᱛᱚ ᱩᱱᱠᱤᱱ ᱛᱟᱞᱟᱨᱮ ᱥᱟᱹᱜᱟᱹᱭ ᱪᱤᱠᱟᱹᱛᱮ ᱵᱟᱹᱲᱤᱡ ᱮᱱᱟ? ᱱᱚᱣᱟ ᱜᱮ ᱟᱹᱰᱤ ᱢᱟᱨᱟᱝ ᱥᱚᱢᱚᱥᱥᱟ, ᱟᱹᱰᱤ ᱢᱟᱨᱟᱝ ᱫᱩᱠ ᱥᱮ ᱛᱟᱠᱞᱤᱯ᱾ ᱟᱫᱚ ᱟᱭᱢᱟ ᱦᱚᱲ ᱵᱚᱱ ᱞᱟᱵᱟ ᱦᱟᱸᱥᱫᱟ ᱵᱚᱱ ᱨᱟᱸᱜᱟᱣᱟᱭ ᱠᱟᱱᱟ ᱟᱨ ᱟᱭᱢᱟ ᱦᱚᱲ ᱫᱚᱵᱚᱱ ᱥᱟᱯᱳᱨᱴ ᱟᱭ ᱠᱟᱱᱟ, ᱪᱮᱫᱟᱜ ᱥᱮ ᱩᱱᱤ ᱦᱚᱸ ᱮᱠᱟᱞ ᱵᱟᱹᱲᱤᱡ ᱫᱚ ᱵᱟᱹᱱᱩᱭᱟ, ᱮᱠᱟᱞ ᱵᱟᱹᱲᱤᱡ ᱫᱚ ᱵᱟᱹᱱᱩᱭᱟ᱾ ᱟᱨ ᱱᱚᱛᱮ ᱱᱩᱠᱩ ᱦᱚᱸ ᱮᱠᱟᱞ ᱵᱟᱹᱲᱤᱡ ᱫᱚ ᱵᱟᱹᱱᱩᱜ ᱠᱚᱣᱟ, ᱡᱟᱦᱟᱸᱭ ᱫᱚ ᱞᱟᱵᱟ ᱦᱟᱸᱥᱫᱟ ᱨᱮᱱ ᱥᱮ ᱢᱟᱫᱷᱩ ᱦᱟᱸᱥᱫᱟ ᱨᱮᱱ ᱥᱮᱫ ᱨᱮᱱ ᱦᱚᱸ ᱩᱱᱟᱹᱜ ᱵᱟᱹᱲᱤᱡ ᱫᱚ ᱯᱟᱥᱮᱡ ᱵᱟᱹᱱᱩᱜ ᱠᱚᱣᱟ᱾ ᱪᱮᱫᱟᱜ ᱥᱮ ᱱᱩᱠᱤᱱ ᱵᱟᱨᱭᱟ ᱠᱚᱲᱟ ᱟᱨ ᱠᱩᱲᱤᱭᱟᱜ ᱢᱟᱢᱞᱟ ᱠᱟᱱᱟ, ᱟᱨ ᱱᱩᱠᱤᱱ ᱟᱹᱠᱤᱱ ᱵᱟᱨ ᱦᱚᱲ ᱜᱮ ᱢᱮᱱᱟᱜ ᱠᱤᱱᱟ ᱟᱨ ᱩᱱᱤ ᱢᱤᱫᱴᱮᱱ ᱜᱤᱫᱽᱨᱟᱹ, ᱱᱚᱣᱟ ᱠᱚ ᱵᱟᱠᱷᱨᱟ ᱛᱮᱜᱮ ᱛᱟᱯᱟᱢ ᱡᱷᱟᱜᱽᱲᱟ ᱮᱢᱟᱱ ᱛᱮᱭᱟᱜ ᱦᱩᱭᱩᱜ ᱠᱟᱱᱟ᱾ ᱟᱫᱚ ᱜᱤᱫᱽᱨᱟᱹ ᱫᱚ ᱦᱟᱞᱟᱸᱠᱤ ᱡᱟᱦᱟᱸᱭ ᱨᱮᱱ ᱠᱟᱱ ᱜᱮ, ᱚᱱᱟ ᱫᱚ ᱩᱱᱠᱤᱱ ᱜᱚᱜᱚ ᱵᱟᱵᱟ ᱜᱮᱠᱤᱱ ᱵᱟᱲᱟᱭ ᱫᱟᱲᱮᱭᱟᱜᱼᱟ ᱥᱟᱹᱨᱤ ᱠᱟᱛᱷᱟ ᱫᱚ, ᱚᱠᱟᱴᱟᱜ ᱥᱟᱹᱨᱤᱭᱟ ᱟᱨ ᱚᱠᱟᱴᱟᱜ ᱠᱷᱟᱹᱞᱤᱭᱟ, ᱚᱠᱟᱴᱟᱜ ᱵᱟᱹᱲᱤᱡᱼᱟ ᱚᱱᱟ ᱫᱚ᱾ ᱪᱮᱫᱟᱜ ᱥᱮ ᱩᱱᱠᱤᱱ ᱜᱮ ᱩᱱᱤ ᱜᱤᱫᱽᱨᱟᱹᱣᱟᱜ ᱵᱷᱟᱨᱚᱱ ᱯᱳᱥᱚᱱ ᱫᱚ ᱦᱩᱭᱩᱜ ᱠᱟᱱ ᱛᱟᱹᱠᱤᱱᱟ᱾ ᱟᱫᱚ ᱜᱟᱛᱮ ᱠᱚ, ᱛᱮᱦᱮᱧ ᱟᱵᱚ ᱵᱚᱱ ᱧᱮᱞ ᱠᱮᱫᱮᱭᱟ ᱞᱟᱵᱟ ᱦᱟᱸᱥᱫᱟ ᱵᱷᱤᱰᱤᱭᱳ ᱨᱮ ᱦᱮᱡ ᱮᱱ ᱜᱮᱭᱟᱭ ᱟᱨ ᱟᱭᱟᱜ ᱚᱯᱤᱱᱤᱭᱚᱱ ᱮ ᱮᱢ ᱟᱠᱟᱫᱟ᱾ ᱚᱱᱟ ᱵᱷᱤᱰᱤᱭᱳ ᱨᱮᱦᱚᱸ ᱟᱯᱮ ᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ ᱫᱩᱱᱤᱭᱟᱹ ᱨᱮ, ᱥᱚᱢᱟᱡᱽ ᱨᱮ, ᱟᱨ ᱟᱹᱰᱤᱜᱟᱱ ᱢᱩᱥᱠᱤᱞᱟᱜ ᱯᱟᱭᱫᱟᱜ ᱠᱟᱱᱟ᱾ ᱟᱨ ᱱᱚᱝᱠᱟ ᱢᱩᱥᱠᱤᱞᱟᱜ ᱯᱟᱭᱫᱟᱜ ᱠᱟᱱᱟ ᱡᱮᱦᱮᱛᱩ ᱟᱢ ᱵᱟᱢ ᱵᱩᱡᱽ ᱫᱟᱲᱮᱭᱟᱜᱼᱟ ᱢᱮᱱᱛᱮ ᱤᱧ ᱪᱮᱫ ᱤᱧ ᱪᱤᱠᱟᱹᱭᱮᱫ ᱠᱟᱱᱟ᱾ ᱟᱫᱚ ᱜᱟᱛᱮ ᱠᱚ, ᱛᱮᱦᱮᱧ ᱞᱟᱵᱟ ᱦᱟᱸᱥᱫᱟ ᱟᱜ ᱡᱤᱱᱫᱮᱜᱤ ᱵᱟᱠᱷᱨᱟ ᱛᱮ ᱠᱤᱪᱷᱩ ᱠᱟᱹᱴᱤᱡ ᱜᱟᱱ ᱢᱟᱨᱟᱝ ᱜᱟᱱ ᱵᱚᱱ ᱟᱸᱡᱚᱢ ᱠᱮᱫᱟ, ᱨᱚᱲ ᱠᱮᱫᱟ᱾ ᱟᱫᱚ ᱛᱮᱦᱮᱧ ᱱᱚᱣᱟ ᱠᱟᱛᱷᱟ ᱫᱚ ᱱᱚᱰᱮ ᱜᱤᱧ ᱢᱩᱪᱟᱹᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾